ᱟᱹᱰᱤ ᱤᱭᱟᱹ ᱜᱮ, ᱢᱚᱛᱞᱚᱵ ᱯᱩᱨᱟᱹ ᱛᱷᱟᱠᱟᱱ ᱥᱟ, ᱢᱚᱛᱞᱚᱵ ᱪᱮᱫ ᱞᱮᱠᱟ ᱪᱚ ᱥᱮ ᱨᱩᱣᱟᱹ ᱠᱚ ᱦᱤᱡᱩᱜ ᱞᱟᱹᱜᱤᱫ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱞᱮᱠᱤᱱ ᱛᱮᱦᱮᱧ ᱥᱮᱛᱟᱜ ᱟᱨ ᱡᱚᱦᱟᱨ ᱜᱮ, ᱥᱟᱹᱜᱩᱱ ᱥᱮᱛᱟᱜ᱾ ᱟᱨ ᱱᱤᱛᱚᱜ ᱤᱧ ᱛᱮᱦᱮᱧ ᱡᱚᱞᱫᱤ ᱵᱮᱨᱮᱫ ᱮᱱᱟᱹᱧ, ᱦᱮᱸ ᱥᱮ᱾ ᱟᱨ ᱪᱤᱠᱟᱹᱛᱮ ᱛᱮᱦᱮᱧ ᱡᱚᱞᱫᱤ ᱵᱮᱨᱮᱫ ᱮᱱᱟᱹᱧ, ᱭᱟᱱᱤ ᱠᱤ ᱪᱟᱸᱫᱚ ᱦᱚᱸ ᱛᱮᱦᱮᱧ ᱫᱚ ᱟᱹᱣᱨᱤ ᱨᱟᱠᱟᱵᱟᱭ, ᱭᱟᱱᱤ ᱠᱤ 5:30ᱴᱟ ᱦᱩᱭᱩᱜ ᱠᱟᱱᱟ ᱱᱤᱛᱚᱜ, ᱦᱮᱸ ᱥᱮ᱾ ᱟᱨ ᱤᱧ ᱱᱤᱛᱚᱜ ᱵᱮᱨᱮᱫ ᱛᱚᱨᱟ ᱪᱮᱫ ᱮᱠᱥᱟᱨᱥᱟᱭᱤᱡᱽ ᱠᱚ ᱠᱚᱨᱟᱣ ᱧᱚᱜᱟᱹᱧ, ᱦᱮᱸ ᱥᱮ᱾ ᱮᱱᱠᱷᱟᱱ ᱟᱨ ᱦᱚᱞᱟ ᱧᱤᱫᱟᱹ ᱢᱟ ᱟᱹᱰᱤ ᱞᱮᱴ ᱜᱮ ᱡᱟᱹᱯᱤᱫ ᱠᱮᱫᱟᱹᱧ, ᱪᱤᱠᱟᱹᱛᱮ ᱵᱟᱲᱟᱭ ᱯᱮ? ᱮᱰᱤᱴᱤᱝ ᱠᱚ ᱵᱟᱝ ᱦᱩᱭ ᱞᱮᱱᱟ ᱛᱟᱦᱮᱸᱫ ᱥᱮ, ᱮᱱᱠᱷᱟᱱ ᱫᱚ ᱵᱟᱹᱧ ᱠᱚᱢᱯᱞᱤᱴ ᱫᱟᱲᱮᱭᱟᱜ ᱞᱮᱱᱟ᱾ ᱚᱱᱟ ᱪᱤᱠᱟᱹ ᱧᱤᱫᱟᱹ ᱫᱟᱠᱟ ᱡᱚᱢ ᱯᱚᱨᱮ ᱛᱟᱦᱮᱸᱫ ᱮᱰᱤᱴᱤᱝ ᱠᱚ ᱠᱚᱨᱟᱣᱮᱫ ᱟᱹᱧ᱾ ᱟᱨ ᱟᱞᱮ ᱫᱚ ᱠᱟᱹᱴᱤᱡ ᱞᱮᱴ ᱛᱮᱜᱮ ᱡᱚᱢ ᱨᱮ, ᱠᱚᱢ ᱥᱮ ᱠᱚᱢ ᱫᱟᱠᱟ ᱡᱚᱢ ᱡᱚᱢ ᱛᱮ ᱛᱤᱱᱟᱹᱜ ᱢᱮᱱᱟᱹᱧ ᱵᱟᱡᱟᱜᱼᱟ ᱦᱚᱸ, 10:30ᱴᱟ 11ᱴᱟ ᱦᱩᱭᱩᱜᱼᱟ᱾ ᱮᱱᱠᱷᱟᱱ ᱫᱚ ᱩᱥᱠᱮ ᱵᱟᱫᱽ ᱜᱮ ᱠᱚᱨᱟᱣ ᱤᱧ ᱛᱟᱦᱮᱸ ᱥᱮ᱾ ᱟᱨ ᱡᱟᱹᱯᱤᱫ ᱡᱟᱹᱯᱤᱫ ᱛᱮ 12 ᱥᱟᱰᱮᱭᱮᱱᱟ ᱥᱮ, ᱡᱟᱹᱯᱤᱫ ᱡᱟᱹᱯᱤᱫ ᱛᱮ 12 ᱥᱟᱰᱮ, ᱩᱥᱠᱮ ᱵᱟᱫᱽ ᱯᱟᱣᱟᱨ ᱢᱟ ᱵᱟᱝ ᱛᱟᱦᱮᱸ ᱠᱟᱱᱟ᱾ ᱩᱥᱠᱮ ᱵᱟᱫᱽ ᱫᱚᱢᱮ ᱛᱷᱟ ᱩᱫᱽᱜᱟᱹᱨ ᱠᱟᱱᱟ, ᱮᱱᱠᱷᱟᱱ ᱫᱚ ᱵᱮᱥ ᱴᱷᱤᱠ ᱡᱟᱹᱯᱤᱫ ᱦᱚᱸ ᱵᱟᱝ ᱦᱩᱭ ᱞᱮᱱᱟ ᱛᱮᱦᱮᱧ᱾ ᱢᱮᱫ ᱠᱚ ᱪᱮᱫ ᱞᱮᱠᱟ ᱵᱩᱡᱷᱟᱹᱜ ᱠᱟᱱᱟ ᱩᱛᱟᱹᱨ, ᱟᱨ ᱢᱮᱫ ᱠᱚ ᱵᱮᱥ ᱵᱟᱝ ᱵᱩᱡᱷᱟᱹᱜ ᱠᱟᱱᱟ ᱛᱮᱦᱮᱧ ᱫᱚ᱾ ᱱᱚᱜᱼᱚᱭ ᱧᱮᱞ ᱯᱮ ᱪᱮᱫ ᱞᱮᱠᱟ ᱧᱮᱞᱚᱜ ᱠᱟᱱᱟ ᱢᱮᱫ ᱠᱚ᱾ ᱢᱚᱛᱞᱚᱵ ᱵᱮᱥ ᱴᱷᱤᱠ ᱡᱟᱹᱯᱤᱫ ᱵᱟᱝ ᱦᱩᱭ ᱟᱠᱟᱱᱟ ᱥᱮ, ᱟᱨ ᱩᱯᱚᱨ ᱥᱮ ᱛᱮᱦᱮᱧ ᱡᱚᱞᱫᱤ ᱵᱮᱨᱮᱫ ᱦᱩᱭᱮᱱᱟ᱾ ᱮᱱᱠᱷᱟᱱ ᱫᱮᱞᱟ ᱛᱚᱵᱮ ᱧᱮᱞᱟᱵᱚ ᱛᱮᱦᱮᱧ ᱥᱮᱛᱟᱜ ᱠᱷᱚᱡᱟᱜ᱾ ᱟᱨ ᱵᱞᱚᱜ ᱨᱮᱜᱮ ᱛᱟᱦᱮᱱ ᱯᱮ, ᱢᱟᱲᱟᱝ ᱥᱮᱫ ᱵᱷᱤᱰᱤᱭᱳ ᱠᱚ ᱧᱮᱞ ᱞᱟᱹᱜᱤᱫ ᱯᱮ᱾ ᱠᱟᱹᱴᱤᱡ ᱢᱚᱨᱱᱤᱝ ᱳᱣᱟᱠ ᱧᱚᱜᱟᱹᱧ ᱦᱮᱸ ᱥᱮ, ᱟᱨ ᱱᱤᱛᱚᱜ ᱧᱮᱞ ᱯᱮ ᱪᱟᱸᱫᱚ ᱦᱚᱸ ᱵᱟᱝ ᱨᱟᱠᱟᱵ ᱟᱠᱟᱱᱟᱭ᱾ ᱱᱤᱛᱚᱜ ᱪᱮᱬᱮ ᱠᱚ ᱵᱮᱥᱤ ᱵᱟᱠᱚ ᱨᱟᱜᱮᱫᱼᱟ ᱱᱤᱛᱚᱜ ᱫᱚ᱾ ᱟᱨ ᱱᱚᱜᱼᱚᱭ ᱛᱟᱞᱮ, ᱟᱨ ᱮᱠᱴᱩ ᱡᱤᱱᱤᱥ ᱫᱮᱠᱷᱟ ᱨᱮᱱᱟᱜ ᱪᱮᱥᱴᱟᱭᱮᱫ ᱤᱧ ᱛᱟᱦᱮᱸᱫ ᱥᱮ, ᱟᱨ ᱱᱚᱜᱼᱚ ᱱᱟ ᱡᱤᱱᱤᱥ ᱫᱮᱠᱷᱟ ᱨᱮᱱᱟᱜ ᱪᱮᱥᱴᱟᱭᱮᱫ ᱤᱧ ᱛᱟᱦᱮᱸ᱾ ᱱᱚᱜᱼᱚᱭ ᱛᱟᱨᱮ, ᱟᱨ ᱱᱚᱣᱟ ᱫᱟᱨᱮ, ᱟᱨ ᱱᱚᱜᱼᱚᱭ ᱛᱟᱨᱮ, ᱱᱚᱣᱟ ᱫᱚ ᱢᱟᱹᱨᱤᱪ ᱫᱟᱨᱮ ᱠᱟᱱᱟ, ᱱᱚᱜᱼᱚ ᱥᱮ, ᱱᱚᱣᱟ ᱥᱤᱢᱞᱟ ᱢᱤᱨᱪ ᱢᱟᱹᱨᱤᱪ ᱫᱟᱨᱮ ᱠᱟᱱᱟ᱾ ᱟᱨ ᱢᱟᱲᱟᱝ ᱵᱞᱚᱜ ᱨᱮᱯᱮ ᱧᱮᱞ ᱟᱠᱟᱫ ᱜᱮᱭᱟ ᱛᱟᱦᱮᱸᱫ, ᱱᱚᱣᱟ ᱟᱹᱰᱤ ᱡᱤᱞᱤᱧ ᱡᱤᱞᱤᱧ ᱡᱚ ᱞᱟᱜᱼᱟ, ᱟᱨ ᱱᱤᱛᱚᱜ ᱦᱚᱸ ᱱᱚᱜᱼᱚ ᱱᱟ ᱠᱚᱨᱮ ᱡᱚ ᱥᱴᱟᱨᱴ ᱟᱠᱟᱱ ᱜᱮᱭᱟ᱾ ᱱᱚᱜᱼᱚ ᱱᱟ ᱠᱚᱨᱮ ᱱᱚᱜᱼᱚᱭ ᱛᱟᱹᱨᱤᱡ ᱦᱮᱸ ᱥᱮ᱾ ᱟᱨ ᱱᱤᱭᱟᱹ ᱫᱷᱟᱣ ᱫᱚ ᱪᱮᱫ ᱞᱮᱠᱟ ᱡᱚᱜᱼᱟ? ᱱᱚᱛᱮ ᱫᱚ ᱢᱤᱫᱴᱤᱡ ᱩᱱᱤ ᱛᱟᱹᱨᱤ ᱵᱤᱞᱤᱜ ᱠᱟᱱᱟ, ᱟᱫᱚ ᱞᱮᱠᱤᱱ ᱱᱤᱭᱟᱹ ᱫᱷᱟᱣ ᱫᱚ ᱦᱚᱯᱚᱱ ᱦᱚᱯᱚᱱ ᱡᱚ ᱟᱠᱟᱱᱟ ᱥᱮ, ᱯᱷᱟᱥᱴ ᱵᱟᱨ ᱡᱚ ᱞᱮᱱᱠᱷᱟᱱ ᱫᱚ ᱟᱹᱰᱤ ᱥᱮᱬᱟ ᱡᱚ ᱞᱮᱱᱟ ᱛᱟᱦᱮᱱᱟ᱾ ᱟᱨ ᱱᱤᱭᱟᱹ ᱫᱷᱟᱣ ᱧᱮᱞ ᱯᱮ, ᱪᱟᱨᱚ ᱫᱷᱟᱨᱮ ᱜᱮ ᱥᱮ, ᱱᱚᱛᱮ ᱫᱚ ᱵᱟᱹᱱᱩᱜ, ᱱᱚᱛᱮ ᱫᱚ ᱪᱚ ᱱᱚᱣᱟ ᱯᱟᱥᱴᱟ ᱢᱮᱱᱟᱜᱼᱟ᱾ ᱛᱚ ᱱᱤᱛᱚᱜ ᱫᱚ ᱵᱟᱝ ᱥᱟᱵᱟᱹᱧ ᱤᱧ ᱟᱨᱤᱧ ᱫᱟᱹᱛᱟᱹᱱᱤᱜᱼᱟ, ᱵᱟᱹᱧ ᱡᱚᱴᱮᱫ ᱵᱟᱲᱟᱭᱟ ᱵᱟᱹᱧ ᱱᱤᱛᱚᱜ ᱫᱚ᱾ ᱢᱮᱱᱟ ᱠᱚ ᱵᱤᱱᱟᱹ ᱫᱟᱹᱛᱟᱹᱱᱤ ᱠᱟᱛᱮᱫ ᱫᱚ ᱵᱟᱠᱚ ᱡᱚᱴᱮᱫ ᱵᱟᱲᱟᱭᱟᱠᱚ ᱥᱮ᱾ ᱛᱚ ᱴᱷᱤᱠ ᱜᱮᱭᱟ, ᱛᱚᱵᱮ ᱱᱤᱛᱚᱜ ᱢᱚᱨᱱᱤᱝ ᱣᱟᱠ ᱧᱚᱜ ᱞᱮᱜᱮ᱾ ᱟᱨ ᱱᱚᱜᱼᱚᱭ ᱛᱟᱨᱮ ᱱᱤᱛᱚᱜ ᱮᱱᱟᱝ ᱪᱟᱸᱫᱚᱭ ᱨᱟᱠᱟᱵ ᱠᱟᱱᱟ᱾ ᱱᱤᱛᱚᱜ ᱮᱱᱮ ᱠᱤ 6:10 ᱥᱟᱰᱮᱭᱮᱱᱟ᱾ ᱱᱚᱜᱼᱚᱭ ᱛᱟᱨᱮ, ᱱᱚᱜᱼᱚᱭ ᱛᱟᱨᱮ ᱵᱟᱭ ᱧᱮᱞᱚᱜ ᱠᱟᱱᱟ ᱥᱮ? ᱱᱚᱜᱼᱚᱭ ᱛᱟᱨᱮ᱾ ᱧᱮᱞᱮ ᱠᱟᱱᱟ, ᱱᱚᱜᱼᱚᱭ ᱛᱟᱨᱮ ᱱᱤᱛᱚᱜ ᱮᱱᱟᱝ ᱠᱟᱹᱴᱤᱡ ᱠᱟᱹᱴᱤᱡ ᱪᱟᱸᱫᱚ ᱨᱟᱠᱟᱵ ᱠᱟᱱᱟ᱾ ᱟᱨ ᱱᱤᱛᱚᱜ ᱫᱚ ᱪᱮᱬᱮ ᱠᱚ ᱠᱤᱪᱷᱩ ᱨᱟᱜ ᱟᱸᱡᱚᱢᱚᱜ ᱠᱟᱱᱟ᱾ ᱟᱨ ᱛᱮᱦᱮᱧ ᱤᱧ ᱩᱛᱩᱭᱟ ᱱᱚᱜᱼᱚᱭ ᱛᱟᱨᱮ ᱟᱹᱞᱩ ᱞᱚᱦᱚᱫ ᱟᱠᱟᱫ ᱟᱹᱧ, ᱟᱹᱨᱩᱵ ᱟᱠᱟᱫ ᱟᱹᱧ ᱱᱚᱣᱟ ᱨᱮ ᱦᱮᱸᱥᱮ᱾ ᱟᱨ ᱱᱚᱣᱟ ᱨᱮ ᱦᱩᱭᱱᱟ ᱱᱚᱜᱼᱚᱭ ᱠᱷᱟᱰᱟ, ᱢᱩᱱᱜᱟᱹ ᱠᱷᱟᱰᱟ, ᱟᱨ ᱱᱚᱜᱼᱚᱭ ᱜᱷᱟᱸᱜᱽᱨᱟ ᱟᱨ ᱠᱩᱸᱫᱽᱨᱤ ᱢᱮᱱᱟᱜᱼᱟ᱾ ᱟᱨ ᱛᱮᱦᱮᱧ ᱫᱚ ᱱᱟᱜ ᱢᱤᱠᱥ ᱥᱚᱵᱽᱡᱤ ᱠᱟᱱᱟ ᱦᱮᱸᱥᱮ, ᱢᱤᱠᱥ ᱩᱛᱩ᱾ ᱛᱮᱦᱮᱧ ᱫᱚ ᱢᱤᱠᱥ ᱩᱛᱩ ᱛᱮᱭᱟᱨ ᱦᱮᱸᱥᱮ, ᱧᱮᱞᱚᱜ ᱠᱟᱱᱟ᱾ ᱟᱨ ᱱᱚᱜᱼᱚᱭ ᱯᱮᱸᱭᱟᱡᱽ ᱨᱟᱸᱫᱷᱮ ᱛᱤᱧ ᱦᱩᱭᱱᱟ, ᱱᱚᱜᱼᱚᱭ ᱛᱟᱨᱮ ᱤᱭᱟᱹᱜ ᱠᱟᱱᱟ᱾ ᱟᱨ ᱛᱚᱵᱮ ᱩᱛᱩ ᱤᱥᱤᱱ ᱞᱮᱜᱤᱧ, ᱟᱨ ᱯᱚᱨᱮᱛᱮ ᱟᱨᱦᱚᱸ ᱵᱞᱚᱜ ᱨᱮ ᱛᱟᱦᱮᱱ ᱯᱮ᱾ ᱟᱨ ᱩᱭᱦᱟᱹᱨ ᱠᱮᱜᱼᱟᱹᱧ ᱥᱮ ᱱᱤᱛᱚᱜ ᱠᱤᱪᱷᱩ ᱟᱹᱭᱩᱵ ᱵᱮᱲᱟ ᱵᱞᱚᱜ ᱤᱧ ᱠᱚᱨᱟᱣ ᱧᱚᱜᱟ ᱥᱮ, ᱵᱤᱪ ᱨᱮᱢᱟ ᱪᱮᱫ ᱦᱚᱸ ᱵᱟᱹᱧ ᱫᱟᱲᱮᱭᱟᱜ ᱠᱟᱱᱟ᱾ ᱟᱨ ᱠᱟᱹᱴᱤᱡ ᱵᱤᱪ ᱨᱮ ᱠᱟᱹᱴᱤᱡ ᱜᱤᱛᱤᱡ ᱧᱚᱜ ᱮᱱᱟᱹᱧ ᱛᱮᱦᱮᱧ ᱫᱚ ᱦᱮᱸᱥᱮ, ᱛᱚ ᱵᱮᱥ ᱢᱚᱱᱮ ᱨᱮ ᱵᱟᱹᱧ ᱵᱩᱡᱷᱟᱹᱜ ᱠᱟᱱ ᱛᱟᱦᱮᱱ, ᱜᱤᱛᱤᱡ ᱧᱚᱜ ᱮᱱᱟᱹᱧ᱾ ᱟᱨ ᱟᱨ ᱛᱮᱦᱮᱧ ᱫᱚ ᱵᱮᱥᱤ ᱵᱞᱚᱜ ᱢᱟ ᱵᱟᱝ ᱤᱧ ᱠᱚᱨᱟᱣ ᱫᱟᱲᱮᱭᱟᱜ ᱠᱟᱱᱟ, ᱪᱤᱠᱟᱹᱛᱮ ᱢᱚᱱᱮ ᱨᱮ ᱟᱜᱟᱨ ᱵᱮᱥ ᱵᱟᱝ ᱵᱩᱡᱷᱟᱹᱣ ᱠᱷᱟᱱ ᱫᱚ ᱡᱟᱦᱟᱱᱟᱜ ᱠᱟᱹᱢᱤᱭᱟᱢ ᱥᱮ ᱠᱟᱹᱢᱤ ᱨᱮ ᱢᱚᱱᱮ ᱜᱮ ᱵᱟᱝ ᱞᱟᱜᱟᱜᱼᱟ᱾ ᱟᱨ ᱚᱱᱟ ᱛᱮᱦᱮᱧ ᱫᱚ ᱱᱟᱨᱵᱷᱟᱥ ᱴᱟᱭᱤᱯ ᱤᱧ ᱵᱩᱡᱷᱟᱹᱣᱮᱫᱼᱟ, ᱛᱚ ᱤᱧᱟᱹᱜ ᱯᱷᱮᱥ ᱠᱚ ᱧᱮᱞ ᱠᱟᱛᱮ᱾ ᱟᱨ ᱩᱭᱦᱟᱹᱨ ᱠᱮᱫ ᱟᱹᱧ ᱥᱮ ᱱᱤᱛᱚᱜ ᱠᱤᱪᱷᱩ ᱟᱹᱭᱩᱵ ᱵᱮᱲᱟ ᱵᱞᱚᱜ ᱤᱧ ᱠᱚᱨᱟᱣ ᱧᱚᱜᱟ ᱥᱮ, ᱵᱤᱪ ᱨᱮᱢᱟ ᱪᱮᱫ ᱦᱚᱸ ᱵᱟᱹᱧ ᱫᱟᱲᱮᱭᱟᱜ ᱠᱟᱱᱟ᱾ ᱟᱨ ᱠᱟᱹᱴᱤᱡ ᱵᱤᱪ ᱨᱮ ᱠᱟᱹᱴᱤᱡ ᱜᱤᱛᱤᱡ ᱧᱚᱜ ᱮᱱᱟᱹᱧ ᱛᱮᱦᱮᱧ ᱫᱚ, ᱦᱮᱸ ᱥᱮ᱾ ᱛᱚ ᱵᱮᱥ ᱢᱚᱱᱮ ᱨᱮ ᱵᱟᱹᱧ ᱵᱩᱡᱷᱟᱹᱣᱮᱫ ᱠᱟᱱ ᱛᱟᱦᱮᱱ, ᱜᱤᱛᱤᱡ ᱧᱚᱜ ᱮᱱᱟᱹᱧ᱾ ᱟᱨ ᱟᱹᱰᱤ ᱜᱮ ᱛᱮᱦᱮᱧ ᱠᱟᱹᱢᱤ ᱠᱚᱛᱤᱧ ᱯᱮᱱᱰᱤᱝ ᱜᱮ ᱛᱟᱦᱮᱸᱭᱮᱱᱟ, ᱪᱮᱫ ᱦᱚᱸ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱩᱥᱠᱮ ᱵᱟᱫ ᱟᱹᱭᱩᱵ ᱦᱩᱭᱮᱱᱟ ᱟᱨ ᱫᱟᱠᱟ ᱠᱚ ᱱᱤᱛᱚᱜ ᱪᱚᱸᱫᱟ ᱟᱠᱟᱫ, ᱤᱥᱤᱱᱚᱜ ᱠᱟᱱᱟ ᱱᱟᱦᱟᱜ, ᱚᱱᱠᱟ ᱛᱮᱜᱮ᱾ ᱟᱨ ᱵᱟᱝ ᱜᱤᱛᱤᱡ ᱵᱟᱲᱟᱢ ᱪᱮᱫ ᱜᱤᱛᱤᱡ ᱵᱟᱲᱟ ᱞᱮᱠᱷᱟᱱ, ᱥᱮᱛᱟᱜ ᱠᱤᱪᱷᱩ ᱜᱟᱱ ᱵᱞᱚᱜ ᱤᱧ ᱠᱚᱨᱟᱣ ᱞᱮᱫ ᱛᱟᱦᱮᱸᱫ, ᱟᱨ ᱩᱥᱠᱮ ᱵᱟᱫ ᱵᱞᱚᱜ ᱵᱮᱱᱟᱣ ᱜᱮ ᱵᱟᱝ ᱥᱟᱱᱟ ᱠᱤᱫᱤᱧᱟ, ᱠᱟᱹᱢᱤ ᱵᱟᱲᱟᱭ ᱨᱮᱦᱚᱸ ᱢᱚᱱᱮ ᱵᱟᱝ ᱞᱟᱜᱟᱜ ᱠᱟᱱᱟ᱾ ᱟᱨ ᱛᱮᱦᱮᱧᱟᱜ ᱫᱚ ᱱᱮᱜᱼᱮ ᱱᱤᱝᱠᱟᱹ ᱛᱟᱵᱚ, ᱟᱹᱲᱤᱥ ᱠᱚᱜ ᱯᱮ ᱛᱮᱦᱮᱧᱟᱜ ᱵᱞᱚᱜ ᱨᱮᱫᱚ᱾ ᱟᱨ ᱴᱷᱤᱠ ᱜᱮᱭᱟ ᱛᱚᱵᱮ, ᱥᱟᱹᱜᱩᱱ ᱧᱤᱫᱟᱹ, ᱱᱟᱯᱟᱭ ᱛᱮ ᱛᱟᱦᱮᱱ ᱯᱮ᱾